ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱢᱟ ᱥᱟᱹᱜᱩᱱ ᱫᱟᱨᱟᱢ ᱛᱟᱦᱮᱱ ᱠᱟᱱᱟ᱾ ᱥᱟᱶᱛᱮ ᱜᱩᱨᱩ ᱵᱟᱵᱟ ᱦᱚᱸ ᱢᱟ ᱡᱚᱦᱟᱨ ᱜᱮ᱾ ᱦᱮᱸ, ᱢᱟ ᱡᱚᱦᱟᱨ᱾ ᱛᱚ, ᱛᱮᱦᱮᱧ ᱡᱟᱣ ᱞᱮᱠᱟ ᱜᱮ ᱱᱚᱰᱮ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱨᱮ ᱛᱚᱸᱜᱮ ᱢᱮᱱᱟᱜ ᱠᱩᱠᱞᱤ ᱛᱮᱞᱟ ᱟᱠᱷᱲᱟ᱾ ᱟᱫᱚ ᱛᱮᱦᱮᱧᱟᱜ ᱠᱩᱠᱞᱤ ᱛᱮᱞᱟ ᱟᱠᱷᱲᱟ ᱨᱮᱦᱚᱸ ᱟᱯᱮ ᱠᱚ ᱛᱟᱞᱟᱨᱮᱧ ᱟᱹᱜᱩ ᱟᱠᱟᱫᱮᱭᱟ ᱟᱵᱚ ᱠᱚᱭᱤᱡ ᱵᱤᱱᱛᱤ ᱜᱩᱨᱩ ᱢᱟᱹᱱ ᱞᱚᱵᱟ ᱢᱩᱨᱢᱩ ᱜᱚᱢᱠᱮ᱾ ᱟᱫᱚ ᱜᱚᱢᱠᱮ, ᱛᱮᱦᱮᱧ ᱠᱩᱠᱞᱤ ᱱᱟᱜ ᱠᱷᱟᱱ ᱟᱵᱚᱨᱮᱱ ᱧᱮᱧᱮᱞᱤᱭᱟᱹ ᱠᱚ ᱱᱚᱝᱠᱟ ᱠᱚ ᱫᱚᱦᱚ ᱟᱠᱟᱫᱟ, ᱦᱤᱨᱟᱵᱚᱛᱤ ᱦᱮᱢᱵᱨᱚᱢ ᱠᱩᱠᱞᱤ ᱫᱚᱦᱚ ᱠᱟᱫᱟᱭ, ᱜᱚᱢᱠᱮ, ᱡᱟᱦᱮᱨ ᱫᱚ ᱟᱫᱷᱟ ᱪᱮᱫᱟᱜ ᱵᱚ ᱫᱟᱞᱚᱵᱟ? ᱱᱚᱜᱼᱚ ᱱᱚᱣᱟ ᱵᱟᱠᱷᱨᱟ ᱛᱮ ᱠᱟᱹᱴᱤᱡ ᱮᱢ ᱞᱟᱹᱭ ᱛᱟᱵᱚᱱᱟ᱾ ᱞᱤᱴᱟᱹ ᱜᱚᱸᱥᱟᱭ ᱫᱚ ᱦᱩᱭᱩᱜ ᱠᱟᱱᱟ ᱢᱟᱨᱟᱝ ᱵᱩᱨᱩ, ᱟᱡ ᱫᱚ ᱦᱩᱭᱩᱜ ᱠᱟᱱᱟ ᱡᱟᱦᱮᱨᱟᱝᱜᱤ ᱥᱮ ᱡᱟᱦᱮᱨ ᱮᱨᱟ᱾ ᱟᱫᱚ ᱦᱟᱱᱠᱤᱱ ᱯᱟᱹᱦᱤᱞ ᱨᱮ ᱡᱟᱦᱟᱸᱭ ᱢᱟᱱᱣᱟ, ᱫᱮᱵᱽᱵᱚᱝᱥᱤ ᱡᱚᱫᱩᱵᱚᱝᱥᱤ, ᱩᱱᱠᱤᱱᱟᱜ ᱪᱷᱩᱛ ᱢᱩᱠᱩᱛᱮ ᱪᱟᱞᱟᱣ ᱞᱮᱫ ᱛᱮ ᱞᱤᱴᱟᱹ ᱫᱚᱠᱚ ᱞᱟᱜᱟ ᱞᱮᱫᱮᱭᱟ, ᱯᱟᱛᱟᱞᱯᱩᱨᱤ ᱩᱥᱟᱹᱫ ᱞᱮᱫᱟᱭ᱾ ᱟᱪᱪᱷᱟ᱾ ᱛᱚ ᱡᱚᱠᱷᱚᱱ ᱦᱟᱸᱥ-ᱦᱟᱸᱥᱤᱞ ᱪᱮᱬᱮ ᱦᱚᱯᱚᱱ ᱢᱟᱱᱣᱟ ᱠᱚ ᱡᱟᱱᱟᱢᱮᱱᱟ, ᱩᱱᱠᱩ ᱛᱟᱦᱮᱱ ᱴᱷᱟᱶ ᱵᱟᱠᱚ ᱧᱟᱢ ᱮᱫᱟ, ᱩᱱ ᱥᱚᱢᱚᱭ ᱡᱟᱦᱮᱨ ᱵᱩᱲᱦᱤ ᱫᱚᱠᱚ ᱢᱮᱛᱟᱭ ᱠᱟᱱᱟ, "ᱞᱤᱴᱟᱹ ᱯᱟᱸᱡᱟ ᱟᱹᱜᱩᱭᱮᱢ᱾" ᱞᱤᱴᱟᱹᱭ ᱯᱟᱸᱡᱟ ᱟᱹᱜᱩ ᱠᱮᱫᱮᱭᱟ ᱦᱟᱨᱠᱮᱛ ᱥᱟᱥᱮᱛ ᱥᱟᱦᱟᱣ ᱠᱟᱛᱮ᱾ ᱛᱚ ᱯᱟᱸᱡᱟ ᱟᱹᱜᱩ ᱠᱟᱛᱮ ᱢᱟᱨᱟᱝ ᱵᱩᱨᱩ ᱫᱚ, ᱢᱟᱱᱮ ᱞᱤᱴᱟᱹ ᱫᱚᱠᱚ ᱟᱛᱟᱝ ᱫᱟᱨᱟᱢ ᱠᱮᱫᱮᱭᱟ ᱫᱮᱵᱟᱞᱳᱠ ᱠᱚ, ᱪᱟᱹᱣᱨᱤ ᱢᱮᱞᱟ ᱨᱮ ᱫᱩᱲᱩᱵ ᱴᱷᱟᱶ ᱠᱚ ᱮᱢᱟᱫᱮᱭᱟ᱾ ᱟᱨ ᱡᱟᱦᱮᱨ ᱵᱩᱲᱦᱤ ᱫᱚ, ᱟᱪᱪᱷᱟ, ᱟᱭᱟᱜ ᱢᱟᱱᱮ ᱠᱟᱹᱢᱤ ᱨᱮᱱᱟᱜ ᱵᱷᱩᱞ ᱫᱳᱥ ᱵᱩᱡᱷᱟᱹᱣ ᱠᱟᱛᱮ ᱵᱟᱭ ᱵᱚᱞᱚ ᱫᱟᱲᱮᱭᱟᱜ ᱠᱟᱱᱟ᱾ ᱟᱨ ᱚᱱᱮ ᱡᱮ ᱩᱱᱫᱤᱱ ᱩᱱᱤ ᱯᱟᱛᱟᱞᱯᱩᱨᱤ ᱪᱟᱞᱟᱣ ᱠᱟᱛᱮ ᱩᱱᱤ ᱯᱟᱸᱡᱟ ᱞᱟᱹᱜᱤᱫ ᱛᱮ ᱛᱩᱯᱩ ᱵᱟᱝ, ᱱᱟᱹᱠᱤᱡ ᱵᱟᱝ, ᱨᱟᱢᱟ ᱠᱚ ᱵᱟᱭ ᱜᱮᱫ ᱟᱠᱟᱫ ᱛᱟᱭᱟ, ᱟᱫᱚ ᱟᱹᱲᱤᱥ ᱜᱮ ᱧᱮᱞᱚᱜ ᱠᱟᱱᱟᱭ᱾ ᱟᱫᱚ ᱩᱱ ᱥᱚᱢᱚᱭ ᱠᱚ ᱢᱮᱛᱟᱭᱟ, "ᱪᱮᱫ ᱟᱫᱚᱢ ᱛᱤᱸᱜᱩ ᱟᱠᱟᱱᱟ? ᱰᱟᱹᱱ ᱞᱮᱠᱟᱢ ᱧᱮᱞᱚᱜ ᱠᱟᱱ ᱫᱚ?" ᱚᱱᱠᱟ ᱠᱚ ᱢᱮᱛᱟ ᱫᱮ ᱠᱷᱟᱱ ᱩᱱᱤ ᱟᱹᱲᱤᱥ ᱛᱮ ᱪᱟᱞᱟᱣ ᱮᱱᱟᱭ ᱵᱩᱨᱩ ᱪᱮᱛᱟᱱ᱾ ᱟᱪᱪᱷᱟ᱾ ᱟᱫᱚ ᱱᱟᱦᱟᱜ ᱚᱱᱟ ᱵᱩᱨᱩ ᱪᱮᱛᱟᱱ ᱨᱮ ᱩᱱᱤ ᱫᱚ ᱠᱩᱢᱵᱟᱹ ᱚᱲᱟᱜ ᱵᱮᱱᱟᱣ ᱠᱟᱛᱮ ᱛᱟᱦᱮᱸ ᱠᱟᱱᱟᱭ᱾ ᱟᱪᱪᱷᱟ᱾ ᱟᱫᱚ ᱵᱩᱨᱩ ᱢᱟ ᱚᱥᱚᱢᱚᱛᱚᱞ ᱡᱟᱭᱜᱟ ᱠᱟᱱᱟ᱾ ᱟᱫᱚ ᱚᱸᱰᱮ ᱡᱚᱠᱷᱚᱱ ᱠᱩᱢᱵᱟᱹᱭ ᱵᱮᱱᱟᱣ ᱮᱫᱟ, ᱥᱤᱧ ᱵᱚᱸᱜᱟ ᱮᱞᱟᱝ ᱮ ᱧᱟᱢ ᱢᱟ, ᱚᱱᱟᱛᱮ ᱥᱟᱢᱟᱝ ᱥᱮᱫ ᱫᱚ ᱠᱟᱹᱡ ᱮ ᱩᱥᱩᱞ ᱞᱮᱫᱟ᱾ ᱟᱪᱪᱷᱟ᱾ ᱟᱨ ᱯᱚᱪᱷᱤᱢ ᱱᱟᱠᱷᱟ ᱨᱮᱱᱟᱜ ᱡᱟᱨᱜᱮ ᱡᱟᱹᱯᱩᱫ ᱡᱷᱟᱯᱴᱟ ᱮᱥᱮᱫᱚᱜ ᱢᱟ, ᱚᱱᱟᱛᱮ ᱟᱫᱚ ᱱᱟᱥᱮᱱᱟᱜ ᱮ ᱱᱮᱣ ᱞᱮᱫᱟ᱾ ᱟᱪᱪᱷᱟ, ᱟᱪᱪᱷᱟ᱾ ᱟᱨ ᱚᱱᱟ ᱫᱚ ᱵᱤᱨ ᱵᱩᱨᱩ ᱠᱟᱱᱟ ᱛᱚ, ᱟᱫᱚ ᱚᱱᱟ ᱡᱟᱦᱟᱸ ᱠᱷᱩᱱᱴᱤ ᱠᱚᱭ ᱵᱤᱫ ᱞᱮᱫᱟ, ᱚᱱᱟ ᱠᱚᱨᱮ ᱚᱱᱟ ᱦᱩᱸᱫᱩ ᱱᱟᱹᱲᱤ ᱵᱮᱫᱷᱟᱣ ᱨᱟᱠᱟᱵ ᱠᱟᱛᱮ ᱵᱟᱦᱟ ᱞᱮᱱ ᱛᱟᱦᱮᱸ ᱠᱟᱱᱟ᱾ ᱟᱪᱪᱷᱟ, ᱟᱪᱪᱷᱟ᱾ ᱟᱫᱚ ᱟᱹᱰᱤ ᱫᱤᱱ ᱛᱟᱭᱱᱚᱢ ᱡᱚᱠᱷᱚᱱ ᱱᱚᱛᱮ ᱢᱟᱹᱱᱢᱤ ᱠᱚ ᱥᱟᱹᱜᱩᱱ ᱮᱱᱟ, ᱢᱟᱱᱮ ᱫᱷᱟᱹᱨᱛᱤ ᱯᱩᱨᱤ ᱦᱚᱸᱠᱚ ᱞᱮᱵᱮᱫ ᱠᱮᱫᱟ, ᱡᱚᱢᱟᱜ ᱧᱩᱣᱟᱜ ᱠᱚ ᱠᱩᱲᱟᱹᱣ ᱮᱱᱟ, ᱵᱚᱸᱜᱟ ᱵᱩᱨᱩ ᱠᱚ ᱮᱦᱚᱵ ᱠᱮᱫᱟ᱾ ᱟᱫᱚ ᱦᱟᱸᱜ ᱞᱤᱴᱟᱹ ᱠᱚ ᱵᱚᱸᱜᱟ ᱟᱭᱟ ᱢᱟᱨᱟᱝ ᱵᱩᱨᱩ᱾ ᱦᱳᱭ᱾ ᱩᱱ ᱥᱚᱢᱚᱭ ᱢᱟᱨᱟᱝ ᱵᱩᱨᱩᱭ ᱢᱮᱱᱫᱟ, "ᱵᱟᱝ, ᱤᱧ ᱫᱚ ᱟᱯᱮᱭᱟᱜ ᱥᱮᱵᱟ ᱫᱚ ᱵᱟᱹᱧ ᱦᱟᱛᱟᱣᱟ, ᱤᱧ ᱫᱟᱹᱭ ᱢᱮᱱᱟᱭᱟ᱾ ᱟᱪᱪᱷᱟ, ᱩᱱᱤ ᱵᱟᱯᱮ ᱯᱟᱸᱡᱟ ᱟᱹᱜᱩ ᱞᱮᱠᱷᱟᱱ ᱤᱧ ᱫᱚ ᱥᱮᱵᱟ ᱵᱟᱹᱧ ᱦᱟᱛᱟᱣᱟ᱾" ᱵᱟᱹᱧ ᱦᱟᱛᱟᱣᱟ᱾ ᱛᱟᱦᱞᱮ ᱩᱱ ᱥᱚᱢᱚᱭ ᱡᱚᱠᱷᱚᱱ ᱯᱟᱸᱡᱟ ᱠᱚ ᱪᱟᱞᱟᱜ ᱠᱟᱱᱟ, ᱥᱮᱨᱮᱧ ᱢᱮᱱᱟᱜᱼᱟ ᱡᱮ, "ᱟᱹᱡᱤᱱ ᱫᱚ ᱪᱮᱫ ᱠᱚ ᱢᱮᱛᱟᱭ ᱛᱮ, ᱟᱹᱡᱤᱱ ᱫᱚ ᱵᱩᱨᱩ ᱪᱮᱛᱟᱱ, ᱟᱹᱡᱤᱱ ᱫᱚ ᱪᱮᱫ ᱠᱚ ᱵᱟᱵᱟᱫᱮ, ᱟᱹᱡᱤᱱ ᱫᱚ ᱦᱟᱨᱟ ᱞᱟᱛᱟᱨ᱾ ᱦᱟᱨᱟ ᱞᱟᱛᱟᱨ᱾ ᱟᱹᱡᱤᱱ ᱫᱚ ᱰᱟᱹᱱ ᱠᱚ ᱢᱮᱛᱟᱭ ᱛᱮ, ᱟᱹᱡᱤᱱ ᱫᱚ ᱵᱩᱨᱩ ᱪᱮᱛᱟᱱ ᱚᱲᱟᱜ ᱛᱟᱭ, ᱟᱹᱡᱤᱱ ᱫᱚ ᱡᱩᱜᱤᱱ ᱠᱚ ᱵᱟᱵᱟᱫᱮ ᱛᱮ, ᱟᱹᱡᱤᱱ ᱫᱚ ᱦᱟᱨᱟ ᱞᱟᱛᱟᱨ ᱱᱟᱥᱚᱱ ᱛᱟᱭ᱾" ᱛᱟᱦᱞᱮ ᱯᱟᱸᱡᱟ ᱠᱚ ᱪᱟᱞᱟᱣ ᱟᱠᱟᱱᱟ᱾ ᱟᱫᱚ ᱠᱚ ᱧᱮᱞᱮᱫ ᱛᱟᱭᱟ ᱡᱮ ᱵᱩᱨᱩ ᱢᱟ ᱱᱟᱦᱟᱜ ᱥᱚᱢᱟᱱ ᱡᱟᱭᱜᱟ ᱢᱟ ᱵᱟᱝ ᱠᱟᱱᱟ᱾ ᱟᱫᱚ ᱥᱤᱧ ᱵᱮᱲᱟ ᱡᱮᱰᱮᱨᱮ ᱧᱟᱢ ᱢᱟ, ᱮᱞᱟᱝ ᱮ ᱧᱟᱢ ᱢᱟ, ᱚᱱᱟᱛᱮ ᱠᱟᱹᱡ ᱱᱟᱥᱮ ᱫᱚᱭ ᱩᱥᱩᱞ ᱟᱠᱟᱫᱟ᱾ ᱟᱨ ᱱᱚᱛᱮ ᱠᱷᱚᱱᱮ ᱫᱟᱜ ᱡᱟᱹᱲᱤᱭᱟ ᱯᱚᱪᱷᱤᱢ ᱥᱮᱫ ᱠᱷᱚᱱ, ᱚᱱᱟ ᱡᱮᱢᱚᱱ ᱡᱟᱨᱜᱮ ᱡᱟᱹᱯᱩᱫ ᱠᱷᱚᱱ ᱠᱟᱹᱡ ᱮ ᱵᱟᱧᱪᱟᱜ ᱛᱮ ᱚᱱᱟ ᱫᱚᱭ ᱪᱷᱮᱯᱚ ᱧᱚᱜ ᱟᱠᱟᱫᱟ᱾ ᱢᱟᱱᱮ ᱚᱱᱠᱟ ᱧᱚᱜ ᱜᱮ ᱵᱮᱱᱟᱣ ᱟᱠᱟᱫᱟ᱾ ᱟᱫᱚ ᱩᱱᱨᱮ ᱢᱮᱱᱫᱟ, "ᱡᱩᱫᱤ ᱱᱚᱜᱼᱚ ᱱᱚᱝᱠᱟ ᱚᱲᱟᱜ ᱯᱮ ᱵᱮᱱᱟᱣ ᱤᱧᱟ, ᱛᱟᱦᱚᱞᱮ ᱠᱷᱟᱱᱤᱧ ᱪᱟᱞᱟᱜᱼᱟ, ᱟᱨ ᱵᱟᱠᱷᱟᱱ ᱵᱟᱹᱧ ᱪᱟᱞᱟᱜᱼᱟ᱾" ᱟᱪᱪᱷᱟ, ᱟᱪᱪᱷᱟ᱾ ᱟᱫᱚ ᱚᱱᱟ ᱛᱮᱜᱮ ᱚᱱᱮ ᱚᱸᱰᱮ ᱵᱩᱨᱩ ᱪᱮᱛᱟᱱ ᱨᱮ ᱡᱟᱦᱟᱸ ᱞᱮᱠᱟ ᱡᱟᱦᱮᱨ ᱵᱩᱲᱦᱤᱭᱟᱜ ᱚᱲᱟᱜ ᱠᱚ ᱧᱮᱞ ᱞᱮᱫ ᱫᱚ, ᱚᱱᱠᱟ ᱜᱮ ᱥᱟᱨᱡᱚᱢ ᱵᱩᱴᱟᱹ ᱨᱮ ᱚᱲᱟᱜ ᱠᱚ ᱵᱮᱱᱟᱣ ᱟᱫᱮᱭᱟ᱾ ᱟᱪᱪᱷᱟ᱾ ᱟᱫᱚ ᱚᱱᱟᱛᱮ ᱯᱩᱨᱩᱵ ᱥᱮᱫ ᱫᱚ ᱩᱥᱩᱞ ᱟᱨ ᱯᱚᱪᱷᱤᱢ ᱥᱮᱫ ᱫᱚ ᱪᱷᱮᱯᱚ᱾ ᱱᱚᱣᱟ ᱫᱚ ᱟᱵᱚ ᱡᱟᱦᱟᱸ ᱢᱩᱫᱷᱩᱱ ᱵᱚᱱ ᱞᱟᱹᱭᱫᱟ ᱡᱮ ᱢᱤᱫ ᱫᱷᱟᱨᱮ ᱱᱚᱣᱟ ᱫᱷᱟᱨᱮ ᱱᱚᱣᱟ ᱫᱷᱟᱨᱮ, ᱚᱱᱠᱟᱱᱟᱜ ᱫᱚ ᱵᱟᱝ ᱠᱟᱱᱟ᱾ ᱚᱱᱟ ᱫᱚ ᱚᱸᱰᱮ ᱡᱟᱦᱟᱸ ᱞᱮᱠᱟ ᱠᱚ ᱧᱮᱞ ᱞᱮᱫᱟ ᱢᱮᱞᱟ, ᱯᱩᱱ ᱠᱚᱬ ᱜᱮ, ᱯᱩᱱᱭᱟ ᱠᱷᱩᱱᱴᱤ᱾ ᱟᱪᱪᱷᱟ᱾ ᱟᱨ ᱵᱮᱲᱟ ᱨᱟᱠᱟᱵ ᱥᱮᱫ ᱫᱚ ᱩᱥᱩᱞ, ᱵᱮᱲᱟ ᱰᱩᱵᱩᱡ ᱥᱮᱫ ᱪᱷᱮᱯᱚ, ᱚᱱᱠᱟ ᱜᱮᱠᱚ ᱵᱮᱱᱟᱣ ᱠᱮᱫᱟ᱾ ᱟᱪᱪᱷᱟ, ᱟᱪᱪᱷᱟ᱾ ᱟᱨ ᱚᱱᱮ ᱡᱮ ᱱᱟᱹᱲᱤ, ᱡᱟᱦᱟᱸ ᱦᱩᱸᱫᱩ ᱱᱟᱹᱲᱤ, ᱚᱱᱟᱛᱮ ᱚᱱᱟ ᱦᱩᱸᱫᱩ ᱵᱟᱦᱟ ᱱᱤᱛ ᱦᱚᱸ ᱡᱟᱦᱮᱨ ᱥᱟᱹᱲᱤᱢ ᱨᱮ ᱚᱱᱟ ᱠᱷᱚᱲ ᱨᱮᱱᱟᱜ ᱥᱮ ᱵᱩᱥᱩᱵ ᱨᱮᱱᱟᱜ ᱵᱚᱱ ᱵᱮᱱᱟᱣᱮᱫ ᱜᱮᱭᱟ᱾ ᱵᱮᱱᱟᱣᱮᱫ ᱜᱮᱭᱟ᱾ ᱟᱪᱪᱷᱟ, ᱟᱪᱪᱷᱟ᱾ ᱚᱱᱟ ᱛᱟᱭᱚᱢ ᱨᱟᱦᱞᱟ ᱤᱭᱩᱴᱩᱵᱽ ᱪᱮᱱᱮᱞ ᱠᱩᱠᱞᱤ ᱫᱚᱦᱚ ᱟᱠᱟᱫᱟᱭ, ᱜᱚᱢᱠᱮ, ᱨᱟᱝᱠᱤᱱᱤ ᱫᱚ ᱪᱤᱞᱤ ᱵᱚᱸᱜᱟ ᱠᱟᱱᱟᱭ ᱟᱨ ᱪᱮᱫ ᱞᱮᱠᱟᱨᱮ ᱟᱵᱚ ᱥᱚᱢᱟᱡᱽ ᱨᱮ ᱦᱮᱡ ᱮᱱᱟ, ᱱᱚᱣᱟ ᱵᱟᱠᱷᱨᱟ ᱛᱮ ᱠᱟᱹᱴᱤᱡ ᱮᱢ ᱞᱟᱹᱭ ᱛᱟᱵᱚᱱᱟ᱾ ᱟᱫᱚ ᱱᱟᱜ ᱨᱟᱝᱠᱤᱱᱤ ᱫᱚ ᱟᱵᱚ ᱥᱚᱢᱟᱡᱽ ᱨᱮᱫᱚ ᱵᱟᱭ ᱦᱮᱡ ᱟᱠᱟᱱᱟ, ᱠᱟᱨᱚᱱ ᱟᱵᱚ ᱫᱚ ᱵᱟᱵᱚᱱ ᱥᱮᱵᱟᱭᱮ ᱠᱟᱱᱟ᱾ ᱟᱪᱪᱷᱟ, ᱟᱪᱪᱷᱟ᱾ ᱟᱫᱚ ᱫᱟᱸᱥᱟᱭ ᱮᱱᱮᱡ ᱨᱮ, ᱫᱟᱸᱥᱟᱭ ᱥᱮᱨᱮᱧ ᱨᱮ ᱨᱟᱝᱠᱤᱱᱤᱭᱟᱜ ᱠᱟᱛᱷᱟ ᱧᱟᱢᱚᱜ ᱠᱟᱱᱟ᱾ ᱟᱫᱚ ᱫᱟᱸᱥᱟᱭ ᱮᱱᱮᱡ ᱛᱮᱛᱮᱫ ᱨᱮ ᱞᱟᱹᱭ ᱠᱟᱱᱟ ᱡᱮ ᱦᱩᱫᱩᱲ ᱫᱩᱨᱜᱟᱹ ᱜᱚᱡᱮ ᱞᱟᱹᱜᱤᱫ ᱛᱮ ᱥᱟᱨᱚ ᱧᱩᱛᱩᱢᱟᱱ ᱢᱤᱫ ᱠᱩᱲᱤ ᱠᱚ ᱵᱟᱦᱟᱞ ᱞᱮᱫᱮᱭᱟ᱾ ᱟᱫᱚ ᱩᱱᱤ ᱥᱟᱨᱚ ᱡᱮᱢᱚᱱ ᱦᱩᱫᱩᱲ ᱫᱩᱨᱜᱟᱹ ᱥᱟᱞᱟᱜ ᱫᱟᱲᱮᱜ ᱢᱟ, ᱟᱫᱚ ᱟᱹᱰᱤ ᱞᱮᱠᱟᱱ ᱫᱤᱥᱟᱹ ᱦᱩᱫᱤᱥ ᱵᱩᱫᱽᱫᱷᱤ ᱫᱟᱲᱮ ᱵᱚᱸᱜᱟ ᱵᱩᱨᱩ ᱠᱚ ᱪᱟᱞᱟᱭ ᱠᱟᱛᱮ, ᱦᱟᱹᱛᱭᱟᱹᱨ ᱠᱚ ᱪᱟᱞᱟᱭ ᱠᱟᱛᱮ ᱩᱱᱤ ᱥᱟᱨᱚ ᱧᱩᱛᱩᱢᱟᱱ ᱠᱩᱲᱤ᱾ ᱟᱪᱪᱷᱟ, ᱟᱪᱪᱷᱟ᱾ ᱚᱱᱟᱛᱮ ᱩᱱᱤᱭᱟᱜ ᱫᱚ ᱩᱱᱟᱹᱜ ᱛᱟᱭ ᱦᱟᱹᱛᱭᱟᱹᱨ, ᱩᱱᱟᱹᱜ ᱛᱟᱭ ᱛᱤ᱾ ᱢᱟᱱᱮ ᱩᱱᱟᱹᱜ ᱫᱟᱲᱮ ᱠᱚ ᱮᱢᱟᱭ ᱠᱟᱱᱟ᱾ ᱟᱪᱪᱷᱟ᱾ ᱟᱫᱚ ᱚᱱᱟ ᱢᱚᱫᱽᱫᱷᱮ ᱨᱮ ᱡᱟᱦᱟᱸᱭ ᱦᱚᱲ ᱡᱚᱡᱚᱢ ᱫᱟᱲᱮ ᱢᱮᱱᱟᱜ ᱛᱟᱭᱟ, ᱡᱟᱦᱟᱸᱭ ᱥᱚᱡᱷᱮ ᱞᱟᱹᱭ ᱞᱮᱠᱷᱟᱱ ᱰᱟᱹᱱ ᱵᱚᱸᱜᱟ, ᱩᱱᱤ ᱫᱚ ᱦᱩᱭᱩᱜ ᱠᱟᱱᱟᱭ ᱨᱟᱝᱠᱤᱱᱤ᱾ ᱟᱪᱪᱷᱟ᱾ ᱟᱠᱚᱭᱤᱡ, ᱟᱵᱚᱭᱤᱡ ᱫᱚ ᱵᱟᱝ᱾ ᱩᱱᱤ ᱦᱚᱸ ᱥᱟᱨᱚ ᱫᱟᱲᱮ ᱮᱢᱟᱫᱮᱭᱟ ᱡᱮ ᱤᱧ ᱫᱟᱲᱮᱧ ᱮᱢᱟᱢ ᱠᱟᱱᱟ, ᱟᱢ ᱡᱚᱢᱮ ᱢᱮ᱾ ᱟᱪᱪᱷᱟ᱾ ᱦᱩᱫᱩᱲ ᱫᱩᱨᱜᱟᱹ ᱡᱚᱢᱮ ᱢᱮ᱾ ᱟᱫᱚ ᱩᱱᱤ ᱫᱚ ᱟᱵᱚ ᱫᱚᱵᱚᱱ ᱢᱮᱛᱟᱭ ᱠᱟᱱᱟ ᱞᱟᱝᱛᱤᱛᱤ ᱞᱩᱠᱷᱤ᱾ ᱟᱪᱪᱷᱟ, ᱟᱪᱪᱷᱟ᱾ ᱟᱠᱚ ᱫᱚᱠᱚ ᱢᱮᱛᱟᱭ ᱠᱟᱱᱟ ᱨᱟᱝᱠᱤᱱᱤ᱾ ᱟᱵᱚᱣᱟᱜ ᱨᱚᱲ ᱛᱮᱵᱚᱱ ᱞᱟᱹᱭᱫᱟ ᱞᱟᱝᱛᱤᱛᱤ ᱞᱩᱠᱷᱤ᱾ ᱪᱮᱫᱟᱜ ᱚᱱᱮ ᱦᱟᱸᱜ ᱟᱵᱚᱭᱤᱡ ᱦᱩᱫᱩᱲ ᱫᱩᱨᱜᱟᱹ ᱡᱚᱢ ᱦᱚᱪᱚᱭ ᱱᱩᱭ ᱴᱷᱮᱱ᱾ ᱦᱳᱭ, ᱦᱳᱭ᱾ ᱟᱫᱚ ᱚᱱᱟᱛᱮ ᱫᱟᱸᱥᱟᱭ ᱥᱮᱨᱮᱧ ᱜᱮᱭᱟᱵᱚᱱ ᱡᱮ, ᱚᱠᱚᱭ ᱜᱩᱨᱩ ᱵᱮᱯᱟᱨᱤ ᱧᱤᱫᱟᱹ ᱜᱚ ᱧᱤᱫᱟᱹ ᱜᱚᱭ ᱫᱟᱬᱟᱱᱟ, ᱤᱧ ᱫᱚ ᱵᱟᱹᱵᱩ ᱵᱟᱝᱟ, ᱞᱟᱝᱛᱤᱛᱤ ᱫᱟᱬᱟᱱᱟᱭ, ᱥᱮᱸᱜᱮᱞ ᱢᱟᱨᱢᱟᱨ ᱧᱤᱫᱟᱹ ᱜᱚᱭ ᱫᱟᱬᱟᱱᱟ᱾ ᱟᱪᱪᱷᱟ, ᱟᱪᱪᱷᱟ᱾ ᱢᱟᱱᱮ ᱩᱱᱤ ᱫᱚ ᱫᱤᱠᱩᱭᱤᱡ ᱵᱚᱸᱜᱟ ᱠᱟᱱᱟᱭ, ᱟᱵᱚᱭᱤᱡ ᱨᱟᱡᱟᱭ ᱡᱚᱢ ᱦᱚᱪᱚᱜ ᱠᱟᱱ ᱨᱮ ᱫᱟᱲᱮ ᱮᱢ ᱞᱮᱫᱟᱭ, ᱥᱟᱨᱚ ᱠᱚ ᱪᱟᱞ ᱠᱟᱣᱫᱮᱭᱟ᱾ ᱟᱪᱪᱷᱟ, ᱟᱪᱪᱷᱟ᱾ ᱩᱱᱤ ᱦᱩᱭᱩᱜ ᱠᱟᱱᱟᱭ ᱨᱟᱝᱠᱤᱱᱤ ᱫᱚ᱾ ᱟᱵᱚ ᱫᱚ ᱨᱟᱝᱠᱤᱱᱤ ᱫᱚ ᱵᱟᱵᱚᱱ ᱥᱮᱵᱟᱭᱮᱭᱟ᱾ ᱟᱪᱪᱷᱟ, ᱟᱪᱪᱷᱟ᱾ ᱚᱱᱟ ᱛᱟᱭᱚᱢ ᱵᱚᱞᱚᱨᱟᱢ ᱦᱟᱸᱥᱫᱟ ᱠᱩᱠᱞᱤ ᱫᱚᱦᱚ ᱟᱠᱟᱫᱟᱭ, ᱜᱚᱢᱠᱮ, ᱜᱚᱡ ᱜᱩᱨ ᱨᱮᱫᱚ ᱵᱚᱞᱚ ᱦᱚᱨᱤ ᱦᱚᱨᱤᱵᱚᱞ ᱟᱨ ᱵᱟᱯᱞᱟ ᱨᱮᱫᱚ ᱦᱚᱨᱤᱵᱚᱞ ᱦᱚᱨᱤᱵᱚᱞ ᱦᱚᱨᱤ ᱪᱮᱫᱟᱜ ᱵᱚ ᱞᱟᱹᱭᱟ? ᱱᱚᱣᱟ ᱵᱟᱠᱷᱨᱟ ᱛᱮ ᱠᱟᱹᱴᱤᱡ ᱮᱢ ᱞᱟᱹᱭ ᱛᱟᱵᱚᱱᱟ᱾ ᱟᱹᱰᱤ ᱡᱚᱛᱷᱟᱛ ᱠᱟᱛᱷᱟ ᱠᱟᱱᱟ, ᱡᱚᱛᱷᱟᱛ ᱠᱩᱠᱞᱤ ᱠᱟᱱᱟ᱾ ᱛᱚ ᱯᱳᱭᱞᱳ ᱨᱤᱧ ᱞᱟᱹᱭᱟ, ᱦᱚᱨᱤ ᱫᱚ ᱚᱠᱚᱭ ᱠᱟᱱᱟᱭ, ᱪᱮᱫᱟᱜ ᱦᱚᱨᱤ ᱵᱚᱱ ᱞᱟᱹᱭᱟ? ᱦᱚᱨᱤ ᱫᱚ ᱢᱤᱫᱴᱟᱝ ᱵᱚᱸᱜᱟ ᱠᱟᱱᱟᱭ᱾ ᱚᱠᱚᱭ ᱫᱚᱠᱚ ᱞᱟᱹᱭᱫᱟ ᱚᱠᱚᱭ ᱦᱚᱨ ᱩᱫᱩᱜᱤᱡ ᱩᱱᱤᱜᱮ ᱦᱚᱨᱤ, ᱚᱠᱚᱭ ᱫᱚᱠᱚ ᱞᱟᱹᱭᱫᱟ ᱚᱠᱚᱭ ᱴᱷᱟᱹᱠᱩᱨ, ᱚᱠᱚᱭ ᱪᱟᱸᱫᱳ ᱵᱚᱸᱜᱟ, ᱚᱠᱚᱭ ᱥᱤᱨᱡᱚᱱᱤᱡ ᱩᱱᱤᱜᱮ ᱦᱚᱨᱤ᱾ ᱟᱪᱪᱷᱟ᱾ ᱦᱚᱭ ᱠᱷᱚᱱᱮ ᱥᱤᱨᱡᱟᱹᱣ ᱠᱟᱱᱟ ᱦᱚᱨᱤ᱾ ᱟᱫᱚ ᱡᱚᱠᱷᱚᱱ ᱢᱟᱨᱟᱝ ᱵᱩᱨᱩ ᱡᱟᱦᱮᱨ ᱮᱨᱟᱭ ᱧᱮᱞ ᱵᱚᱱᱟ, ᱡᱚᱠᱷᱚᱱ ᱟᱛᱳ ᱢᱚᱬᱮ ᱦᱚᱲ ᱠᱚ ᱧᱮᱞ ᱵᱚᱱᱟ, ᱚᱱᱠᱟᱱ ᱚᱠᱛᱚ ᱨᱮᱫᱚ ᱦᱚᱨᱤ ᱫᱚ ᱵᱟᱵᱚᱱ ᱧᱩᱢᱮᱭᱟ᱾ ᱟᱪᱪᱷᱟ᱾ ᱟᱨ ᱩᱱᱤ ᱦᱚᱨᱤ ᱫᱚ ᱟᱵᱚ ᱫᱚ ᱟᱫᱣᱟ ᱪᱟᱣᱞᱮ ᱛᱮ, ᱜᱩᱲ ᱜᱚᱛᱚᱢ ᱛᱮ, ᱥᱩᱱᱩᱢ ᱥᱤᱸᱫᱩᱨ ᱛᱮ, ᱥᱤᱢ ᱥᱩᱠᱨᱤ ᱛᱮ ᱵᱟᱵᱚᱱ ᱥᱮᱵᱟᱭᱮᱭᱟ᱾ ᱟᱪᱪᱷᱟ, ᱟᱪᱪᱷᱟ᱾ ᱪᱟᱸᱫᱳ ᱵᱚᱸᱜᱟ ᱵᱟᱵᱚᱱ ᱥᱮᱵᱟᱭᱮᱭᱟ ᱥᱮ? ᱛᱟᱦᱚᱞᱮ ᱱᱚᱝᱠᱟᱱ ᱚᱠᱛᱚ ᱨᱮ ᱩᱱᱤ ᱵᱚᱱ ᱧᱩᱢᱮᱭᱟ, ᱡᱟᱦᱟᱸ ᱫᱚ ᱵᱚᱸᱜᱟ ᱵᱩᱨᱩ ᱠᱚᱣᱟᱜ ᱫᱟᱲᱮ ᱵᱟᱭᱨᱮ᱾ ᱟᱪᱪᱷᱟ᱾ ᱢᱟᱹᱱᱢᱤᱭᱟᱜ ᱫᱟᱲᱮ ᱵᱟᱭᱨᱮ᱾ ᱛᱟᱨ ᱢᱟᱱᱮ ᱜᱚᱡ ᱠᱟᱛᱷᱟᱢ ᱞᱟᱹᱭ ᱠᱮᱫᱟ, ᱜᱚᱡ ᱜᱩᱨ ᱨᱮᱫᱚ ᱡᱚᱠᱷᱚᱱ ᱢᱟᱹᱱᱢᱤ ᱛᱟᱞᱟ ᱠᱷᱚᱱᱮ ᱜᱚᱡ ᱠᱟᱛᱮ ᱥᱟᱦᱟᱭᱮᱱᱟᱭ, ᱢᱟᱹᱱᱢᱤ ᱟᱫᱚ ᱵᱟᱠᱚ ᱥᱮᱵᱟ ᱫᱟᱲᱮᱭᱟᱭᱟ᱾ ᱟᱪᱪᱷᱟ, ᱩᱱᱤ ᱜᱚᱡ ᱟᱠᱟᱱ ᱡᱟᱦᱟᱸᱭ ᱩᱱᱤ ᱟᱛᱢᱟ ᱫᱚ᱾ ᱟᱛᱢᱟ, ᱦᱮᱸ᱾ ᱛᱤᱥ ᱠᱚ ᱥᱮᱵᱟ ᱫᱟᱲᱮᱭᱟᱜᱼᱟ? ᱡᱚᱠᱷᱚᱱ ᱵᱷᱟᱸᱰᱟᱱ ᱠᱟᱛᱮ ᱠᱚ ᱵᱚᱸᱜᱟ ᱛᱟᱞᱟᱭᱮᱭᱟ, ᱩᱱ ᱫᱚ ᱩᱱᱤ ᱠᱚ ᱥᱮᱵᱟ ᱫᱟᱲᱮᱭᱟᱭᱟ᱾ ᱥᱮᱵᱟ ᱫᱟᱲᱮᱭᱟᱭᱟ᱾ ᱛᱟᱦᱞᱮ ᱚᱱᱮ ᱡᱮ ᱜᱚᱡ ᱛᱟᱭᱱᱚᱢ ᱟᱨ ᱵᱷᱟᱸᱰᱟᱱ ᱞᱟᱦᱟ ᱫᱷᱟᱹᱨᱤᱡ, ᱩᱱ ᱫᱚ ᱚᱠᱚᱭᱟᱜ ᱦᱤᱨᱞᱟᱹ ᱨᱮ ᱛᱟᱦᱮᱱᱟᱭ? ᱩᱱ ᱫᱚ ᱦᱚᱨᱤᱭᱟᱜ ᱦᱤᱨᱞᱟᱹ ᱨᱮ ᱛᱟᱦᱮᱱᱟᱭ᱾ ᱟᱪᱪᱷᱟ᱾ ᱢᱟᱱᱮ ᱪᱟᱸᱫᱳᱣᱟᱜ ᱦᱤᱨᱞᱟᱹ ᱨᱮ ᱛᱟᱦᱮᱱᱟᱭ᱾ ᱦᱚᱨᱤ ᱢᱟᱱᱮ ᱪᱟᱸᱫᱳ ᱵᱚᱸᱜᱟ᱾ ᱟᱪᱪᱷᱟ᱾ ᱟᱨ ᱚᱱᱠᱟᱜᱮ ᱚᱱᱮ ᱡᱮ ᱢᱤᱫᱴᱟᱝ ᱠᱚᱲᱟ ᱟᱨ ᱢᱤᱫᱴᱟᱝ ᱠᱩᱲᱤ ᱠᱚ ᱵᱟᱯᱞᱟᱭᱮᱫ ᱠᱤᱱ ᱫᱚ, ᱩᱱᱠᱤᱱ ᱫᱚ ᱚᱠᱚᱭ ᱠᱟᱱᱟ ᱠᱤᱱ? ᱚᱸᱰᱮ ᱴᱷᱟᱹᱠᱩᱨ ᱟᱨ ᱴᱷᱟᱹᱠᱨᱟᱹᱱᱟᱜ ᱫᱟᱲᱮ ᱠᱚ ᱮᱢᱟ ᱠᱤᱱ ᱠᱟᱱᱟ᱾ ᱟᱪᱪᱷᱟ᱾ ᱢᱟᱱᱮ ᱪᱟᱸᱫᱳᱣᱟᱜ ᱫᱟᱲᱮ᱾ ᱛᱚᱵᱮ ᱛᱚ ᱠᱤᱱ ᱥᱤᱨᱡᱚᱱ ᱠᱚᱣᱟ᱾ ᱵᱟᱯᱞᱟ ᱢᱟᱱᱮ ᱥᱤᱨᱡᱚᱱ ᱞᱟᱹᱜᱤᱫ ᱠᱚ ᱵᱟᱯᱞᱟᱭᱮᱫ ᱠᱤᱱᱟ᱾ ᱦᱳᱭ᱾ ᱛᱟᱦᱞᱮ ᱥᱤᱨᱡᱚᱱ ᱫᱚ ᱚᱠᱚᱭᱟᱜ ᱢᱮᱱᱟᱜᱼᱟ? ᱮᱠᱢᱟᱛᱨᱚ ᱦᱩᱨᱤᱭᱟᱜ ᱢᱮᱱᱟᱜᱼᱟ᱾ ᱥᱤᱨᱡᱚᱱᱤᱭᱟᱹᱣᱟᱜ ᱢᱮᱱᱟᱜᱼᱟ᱾ ᱚᱱᱟᱛᱮ ᱩᱱ ᱥᱚᱢᱚᱭ ᱩᱱᱤ ᱦᱩᱨᱤᱭᱟᱜ ᱫᱟᱲᱮ ᱪᱟᱞ ᱟᱹᱠᱤᱱ ᱞᱟᱹᱜᱤᱫ ᱛᱮ ᱦᱩᱨᱤ ᱵᱚᱱ ᱧᱩᱢᱮᱭᱟ᱾ ᱟᱪᱪᱷᱟ, ᱟᱪᱪᱷᱟ᱾ ᱛᱟᱦᱞᱮ ᱦᱩᱨᱤ ᱫᱚᱵᱚᱱ ᱵᱩᱡᱷᱟᱹᱣ ᱠᱮᱫᱟ ᱪᱟᱸᱫᱳ ᱵᱚᱸᱜᱟ ᱠᱟᱱᱟᱭ, ᱦᱩᱨᱤ ᱫᱚᱵᱚᱱ ᱵᱩᱡᱷᱟᱹᱣ ᱠᱮᱫᱟ ᱴᱷᱟᱹᱠᱩᱨ ᱠᱟᱱᱟᱭ, ᱦᱩᱨᱤ ᱫᱚᱵᱚᱱ ᱵᱩᱡᱷᱟᱹᱣ ᱠᱮᱫᱟ ᱥᱤᱨᱡᱚᱱᱤᱭᱟᱹ ᱠᱟᱱᱟᱭ᱾ ᱟᱪᱪᱷᱟ᱾ ᱱᱤᱛᱚᱜ ᱫᱚ ᱦᱩᱨᱤ ᱵᱚᱱ ᱧᱩᱛᱩᱢᱮ ᱠᱟᱱᱟ᱾ ᱟᱪᱪᱷᱟ, ᱟᱪᱪᱷᱟ᱾ ᱚᱠᱟ ᱨᱮᱵᱚᱱ ᱞᱟᱹᱭ ᱠᱮᱫᱟ? ᱵᱟᱯᱞᱟ ᱨᱮ ᱟᱨ ᱜᱚᱡ ᱜᱩᱨ ᱨᱮ᱾ ᱟᱫᱚ ᱡᱩᱫᱤ ᱵᱚᱸᱜᱟ ᱢᱤᱫᱴᱟᱝ ᱜᱮᱭᱟᱭ, ᱢᱤᱫᱴᱟᱝ ᱜᱮᱛᱟᱭ ᱧᱩᱛᱩᱢ, ᱟᱫᱚ ᱟᱢ ᱫᱚ 14 ᱨᱚᱠᱚᱢ ᱛᱮ ᱞᱟᱹᱭ ᱢᱮᱥᱮ, ᱢᱟᱱᱮ ᱢᱟᱛᱚ ᱚᱱᱟ ᱜᱮ ᱵᱩᱡᱷᱟᱹᱜᱼᱟ᱾ ᱦᱩᱨᱤ ᱵᱚᱞ ᱦᱩᱨᱤ ᱵᱚᱞ ᱟᱞᱟᱫᱟ, ᱟᱨ ᱵᱚᱞᱚ ᱦᱩᱨᱤ ᱦᱩᱨᱤ ᱵᱚᱞ ᱟᱞᱟᱫᱟ ᱫᱚ ᱵᱟᱝ ᱠᱟᱱᱟ᱾ ᱟᱪᱪᱷᱟ᱾ ᱵᱚᱸᱜᱟ ᱦᱚᱸ ᱵᱟᱭ ᱯᱟᱞᱴᱟᱜ ᱠᱟᱱᱟ, ᱧᱩᱛᱩᱢ ᱦᱚᱸ ᱵᱟᱝ ᱯᱟᱞᱴᱟᱜ ᱠᱟᱱᱟ, ᱞᱟᱹᱭ ᱫᱟ ᱰᱷᱚᱝ ᱛᱮᱫ ᱯᱟᱞᱴᱟᱜ ᱠᱟᱱᱟ᱾ ᱟᱪᱪᱷᱟ᱾ ᱱᱚᱜᱼᱚᱭ ᱵᱟᱨᱭᱟᱢ ᱞᱟᱹᱭ ᱠᱮᱫᱟ, ᱪᱮᱫ ᱞᱮᱠᱟᱢ ᱞᱟᱹᱭ ᱠᱮᱫᱟ? ᱵᱚᱞᱚ ᱦᱩᱨᱤ ᱦᱩᱨᱤ ᱵᱚᱞ ᱦᱩᱨᱤ᱾ ᱦᱳᱭ᱾ ᱵᱚᱞᱚ ᱦᱩᱨᱤ ᱦᱩᱨᱤ ᱵᱚᱞ ᱦᱩᱨᱤ᱾ ᱟᱨ ᱢᱤᱫᱴᱟᱝ ᱫᱚᱠᱚ ᱞᱟᱹᱭᱟ ᱦᱩᱨᱤ ᱵᱚᱞᱚ ᱦᱩᱨᱤ ᱵᱚᱞ ᱦᱩᱨᱤ᱾ ᱦᱳᱭ᱾ ᱟᱨ ᱠᱚ ᱞᱟᱹᱭᱟ ᱦᱩᱨᱤ ᱦᱩᱨᱤ ᱵᱚᱞᱚ ᱵᱷᱟᱭ ᱦᱩᱨᱤ ᱵᱚᱞ ᱦᱩᱨᱤ᱾ ᱟᱪᱪᱷᱟ᱾ ᱛᱟᱦᱞᱮ ᱚᱱᱟ ᱚᱠᱟᱨᱮᱢ ᱞᱟᱹᱭᱟ? ᱚᱱᱟ ᱫᱚ ᱪᱮᱫ ᱛᱟᱦᱞᱮ ᱢᱮᱛᱟᱜᱼᱟ? ᱛᱟᱦᱞᱮ ᱚᱱᱠᱟ ᱟᱹᱰᱤ ᱨᱚᱠᱚᱢ ᱛᱮ ᱤᱱᱟᱹ ᱧᱩᱛᱩᱢ ᱫᱚ ᱢᱤᱫᱴᱟᱝ ᱜᱮᱭᱟ᱾ ᱮᱞᱟᱠᱟ ᱵᱷᱤᱛᱛᱤᱠ ᱥᱩᱵᱤᱫᱷᱟᱨᱛᱷᱮ ᱵᱟᱯᱞᱟ ᱫᱚ ᱱᱚᱝᱠᱟ ᱵᱚᱱ ᱞᱟᱹᱭᱟ, ᱜᱚᱡ ᱜᱩᱨ ᱫᱚ ᱱᱚᱝᱠᱟ ᱵᱚᱱ ᱞᱟᱹᱭᱟ᱾ ᱟᱪᱪᱷᱟ᱾ ᱛᱟᱦᱞᱮ ᱥᱟᱠᱨᱟᱛ ᱨᱮᱫᱚ ᱪᱮᱫ ᱵᱚᱱ ᱞᱟᱹᱭᱫᱟ? ᱥᱟᱠᱨᱟᱛ ᱨᱮᱦᱚᱸ ᱛᱚ ᱦᱩᱨᱤ ᱵᱚᱞ ᱵᱚᱱ ᱞᱟᱹᱭᱫᱟ᱾ ᱦᱳᱭ᱾ ᱪᱮᱫᱟᱜ ᱥᱟᱠᱨᱟᱛ ᱨᱮ ᱦᱩᱨᱤ ᱵᱚᱞ ᱵᱚᱱ ᱞᱟᱹᱭᱫᱟ? ᱥᱟᱠᱨᱟᱛ ᱨᱮᱫᱚ ᱚᱱᱮ ᱡᱮ ᱢᱤᱫᱴᱟᱝ ᱥᱮᱨᱢᱟ ᱡᱟᱭᱡᱩᱜᱽ ᱞᱮᱠᱟᱭ ᱪᱟᱞᱟᱣᱮᱱ ᱫᱚ, ᱟᱫᱚ ᱛᱤᱥ ᱦᱚᱸ ᱵᱟᱭ ᱧᱟᱢᱚᱜᱼᱟ᱾ ᱟᱪᱪᱷᱟ᱾ ᱩᱱ ᱥᱚᱢᱚᱭ ᱢᱩᱪᱟᱹᱫ ᱵᱮᱲᱟ ᱨᱮ ᱦᱩᱨᱤ ᱵᱚᱱ ᱧᱩᱛᱩᱢ ᱠᱟᱱᱟ, ᱡᱮ ᱟᱢᱟᱜ ᱫᱟᱭᱟ ᱫᱩᱞᱟᱹᱲ ᱛᱮ ᱢᱤᱫ ᱥᱮᱨᱢᱟ ᱞᱮ ᱯᱟᱨᱚᱢ ᱠᱮᱫᱟ᱾ ᱟᱪᱪᱷᱟ, ᱟᱪᱪᱷᱟ᱾ ᱛᱟᱦᱞᱮ ᱩᱱ ᱫᱚ ᱦᱩᱨᱤ ᱵᱚᱞᱚᱢ ᱞᱟᱹᱭᱟ ᱵᱟᱯᱞᱟ ᱞᱮᱠᱟ, ᱥᱮ ᱵᱚᱞᱚ ᱦᱩᱨᱤᱢ ᱞᱟᱹᱭᱟ ᱜᱚᱡ ᱜᱩᱨ ᱞᱮᱠᱟ? ᱚᱱᱟᱛᱮ ᱦᱩᱨᱤ ᱵᱚᱞᱚ ᱦᱩᱨᱤ ᱵᱚᱞ ᱦᱩᱨᱤ, ᱦᱩᱨᱤ ᱦᱩᱨᱤ ᱵᱚᱞᱚ ᱵᱷᱟᱭ ᱦᱩᱨᱤ, ᱵᱚᱞᱚ ᱦᱩᱨᱤ ᱦᱩᱨᱤ ᱵᱚᱞ ᱫᱚ ᱵᱷᱮᱜᱟᱨ ᱫᱚ ᱵᱟᱹᱱᱩᱜᱼᱟ᱾ ᱟᱪᱪᱷᱟ, ᱟᱪᱪᱷᱟ᱾ ᱡᱷᱚᱛᱚ ᱨᱮᱜᱮ ᱦᱩᱨᱤ ᱜᱮ ᱧᱩᱢᱩᱜ ᱠᱟᱱᱟ, ᱡᱟᱦᱟᱸ ᱞᱮᱠᱟ ᱛᱮᱜᱮᱢ ᱧᱩᱢᱮ᱾ ᱟᱪᱪᱷᱟ, ᱟᱪᱪᱷᱟ᱾ ᱚᱱᱟ ᱛᱟᱭᱚᱢ ᱫᱟᱢᱯᱟᱲᱟ ᱦᱮᱨᱮᱞ ᱤᱭᱩᱴᱩᱵᱽ ᱪᱮᱱᱮᱞ ᱠᱩᱠᱞᱤ ᱫᱚᱦᱚ ᱠᱟᱫᱟᱭ, ᱜᱚᱢᱠᱮ, ᱥᱟᱥᱟᱝ ᱪᱷᱟᱹᱰᱤ ᱫᱚ ᱪᱮᱫ ᱵᱚ ᱢᱮᱛᱟᱜ ᱠᱟᱱᱟ? ᱱᱚᱜᱼᱚ ᱱᱟ ᱵᱟᱠᱷᱨᱟ ᱛᱮ ᱠᱟᱹᱴᱤᱡ ᱮᱢ ᱞᱟᱹᱭ ᱛᱟᱵᱚᱱᱟ᱾ ᱟᱫᱚ ᱮᱠᱪᱩᱭᱮᱞᱤ ᱱᱚᱣᱟ ᱫᱚ ᱪᱷᱟᱹᱰᱣᱤ ᱫᱚ ᱵᱟᱝ ᱠᱟᱱᱟ, ᱛᱚ ᱢᱤᱫᱴᱟᱝ ᱥᱚᱱᱢᱟᱱ ᱦᱟᱹᱱᱤ ᱠᱟᱱᱟ᱾ ᱟᱪᱪᱷᱟ᱾ ᱚᱱᱟ ᱫᱚᱵᱚᱱ ᱞᱟᱹᱭᱟ ᱥᱟᱥᱟᱝ ᱪᱷᱟᱹᱰᱣᱤ᱾ ᱪᱮᱫ ᱞᱮᱠᱟ? ᱵᱟᱯᱞᱟ ᱱᱮᱰᱟ ᱜᱚᱸᱰᱟ ᱠᱚ ᱫᱤᱱ ᱟᱠᱟᱱᱟ, ᱡᱟᱶᱟᱭ ᱠᱚᱲᱟ ᱠᱚ ᱚᱡᱚᱜ ᱟᱠᱟᱫᱮᱭᱟ ᱥᱩᱱᱩᱢ ᱥᱟᱥᱟᱝ, ᱩᱱᱤᱭᱟᱜ ᱤᱛᱟᱹᱫ ᱥᱟᱥᱟᱝ ᱟᱹᱜᱩ ᱠᱟᱛᱮ ᱵᱟᱹᱦᱩ ᱠᱩᱲᱤ ᱠᱚ ᱚᱡᱚᱜ ᱟᱠᱟᱫᱮᱭᱟ᱾ ᱟᱪᱪᱷᱟ᱾ ᱩᱱ ᱥᱚᱢᱚᱭ ᱵᱟᱹᱦᱩ ᱠᱩᱲᱤ ᱵᱟᱠᱷᱟᱱ ᱡᱟᱶᱟᱭ ᱠᱚᱲᱟ ᱠᱤᱱ ᱦᱟᱣᱟᱭᱮᱱᱟ᱾ ᱢᱟᱱᱮ ᱵᱟᱯᱞᱟ ᱵᱟᱝ ᱦᱩᱭ ᱞᱮᱱᱟ᱾ ᱛᱟᱦᱞᱮ ᱵᱟᱯᱞᱟ ᱵᱟᱝ ᱦᱩᱭ ᱠᱟᱱᱟ ᱢᱟᱱᱮ ᱥᱤᱸᱫᱩᱨ ᱫᱚ ᱵᱟᱭ ᱧᱟᱢ ᱟᱠᱟᱫᱟ᱾ ᱛᱟᱦᱞᱮ ᱮᱠᱪᱩᱭᱮᱞᱤ ᱫᱚ ᱪᱷᱟᱹᱰᱣᱤ ᱫᱚᱭ ᱵᱟᱝ ᱠᱟᱱᱟ, ᱠᱤᱱᱛᱩ ᱚᱱᱮ ᱡᱮ ᱤᱛᱟᱹᱫ ᱥᱟᱥᱟᱝ ᱚᱡᱚᱜ ᱟᱠᱟᱫ ᱫᱚ, ᱚᱱᱟᱛᱮ ᱩᱱᱤ ᱥᱟᱥᱟᱝ ᱪᱷᱟᱹᱰᱣᱤ ᱠᱚ ᱧᱩᱢᱟ᱾ ᱟᱪᱪᱷᱟ᱾ ᱠᱤᱢᱵᱟ ᱟᱭᱳ ᱵᱟᱵᱟ ᱠᱚ ᱪᱟᱞᱟᱣ ᱟᱠᱟᱱᱟ, ᱵᱟᱹᱦᱩ ᱠᱩᱲᱤ ᱠᱚ ᱠᱩᱥᱤ ᱠᱟᱣᱫᱮᱭᱟ, ᱥᱩᱱᱩᱢ ᱥᱟᱥᱟᱝ ᱚᱡᱚᱜ ᱠᱟᱛᱮ ᱠᱚ ᱪᱷᱩᱛᱤ ᱦᱚᱴᱚ ᱟᱠᱟᱫᱮᱭᱟ᱾ ᱚᱱᱟ ᱦᱚᱸᱠᱚ ᱞᱟᱹᱭ ᱜᱮᱭᱟ ᱥᱟᱥᱟᱝ ᱪᱷᱟᱹᱰᱣᱤ᱾ ᱟᱪᱪᱷᱟ, ᱟᱪᱪᱷᱟ᱾ ᱥᱟᱥᱟᱝ ᱚᱡᱚᱜ ᱟᱠᱚ ᱠᱷᱟᱱ ᱡᱟᱦᱟᱸ ᱢᱤᱫᱴᱟᱝ ᱵᱟᱯᱞᱟ ᱦᱩᱭ ᱠᱚᱜ ᱨᱮᱱᱟᱜ ᱠᱟᱛᱷᱟ, ᱵᱟᱯᱞᱟ ᱵᱟᱝ ᱦᱩᱭ ᱞᱮᱱᱟ, ᱚᱱᱟ ᱢᱤᱫᱴᱟᱝ ᱥᱚᱱᱢᱟᱱ ᱦᱟᱹᱱᱤ, ᱚᱱᱟ ᱜᱮᱠᱚ ᱨᱚᱲ ᱠᱟᱫᱟ ᱥᱟᱥᱟᱝ ᱪᱷᱟᱹᱰᱣᱤ᱾ ᱟᱪᱪᱷᱟ᱾ ᱮᱠᱪᱩᱭᱮᱞᱤ ᱩᱱᱤ ᱫᱚ ᱪᱷᱟᱹᱰᱣᱤ ᱫᱚ ᱵᱟᱭ ᱪᱷᱟᱹᱰᱣᱤ ᱠᱟᱱᱟ, ᱯᱚᱨᱚᱵᱚᱨᱛᱤ ᱠᱟᱞᱨᱮ ᱫᱟᱹᱣᱲᱟᱹ ᱫᱮᱡᱚᱜ ᱨᱮᱱᱟᱜ ᱥᱩᱡᱳᱜᱽ ᱛᱟᱦᱮᱱ ᱜᱮᱛᱟᱭᱟ, ᱚᱫᱷᱤᱠᱟᱨ ᱛᱟᱦᱮᱱ ᱜᱮᱛᱟᱭᱟ᱾ ᱟᱪᱪᱷᱟ, ᱟᱪᱪᱷᱟ, ᱟᱨ ᱢᱚᱞᱚᱝ ᱨᱮ ᱤᱛᱩᱫ ᱨᱮᱱᱟᱜ ᱚᱫᱷᱤᱠᱟᱨ ᱦᱚᱸ ᱧᱟᱢ ᱜᱮᱭᱟᱭ᱾ ᱮᱠᱪᱩᱭᱮᱞᱤ ᱪᱷᱟᱹᱰᱣᱤ ᱫᱚ ᱵᱟᱝ ᱠᱟᱱᱟ᱾ ᱪᱷᱟᱹᱰᱣᱤ ᱫᱚ ᱵᱟᱝ ᱠᱟᱱᱟ᱾ ᱦᱮᱸ᱾ ᱟᱪᱪᱷᱟ, ᱚᱱᱟ ᱛᱟᱭᱚᱢ ᱥᱤᱪᱚᱨᱚᱱ ᱢᱟᱱᱰᱤ ᱠᱩᱠᱞᱤ ᱫᱚᱦᱚ ᱠᱟᱫᱟᱭ, ᱜᱚᱢᱠᱮ, ᱥᱟᱞᱟ ᱫᱟᱲᱦᱤ ᱫᱚ ᱪᱮᱫᱟᱜ ᱵᱚᱱ ᱦᱟᱛᱟᱣᱟ? ᱱᱚᱜᱼᱚ ᱱᱟ ᱵᱟᱠᱷᱨᱟ ᱛᱮᱢ ᱞᱟᱹᱭ ᱛᱟᱵᱚᱱᱟ ᱠᱟᱹᱴᱤᱡ᱾ ᱟᱫᱚ ᱥᱟᱞᱟ ᱫᱟᱲᱦᱤ ᱫᱚ ᱢᱤᱫᱴᱟᱝ ᱢᱟᱹᱱ ᱠᱟᱱᱟ᱾ ᱟᱪᱪᱷᱟ᱾ ᱚᱱᱟ ᱫᱚ ᱩᱱᱤ ᱢᱟᱹᱱᱮ ᱦᱩᱭᱩᱜᱼᱟ᱾ ᱚᱱᱮ ᱡᱮ ᱵᱚᱭᱦᱟ ᱢᱤᱥᱨᱟ ᱥᱟᱹᱜᱟᱹᱭ, ᱡᱚᱠᱷᱚᱱ ᱜᱮ ᱵᱚᱭᱦᱟ ᱛᱟᱞᱟ ᱠᱷᱚᱱᱮᱢ ᱨᱟᱪᱟᱜ ᱪᱷᱟᱰᱟᱣ ᱟᱹᱜᱩᱭᱮ ᱠᱟᱱᱟ, ᱩᱱᱠᱩᱣᱟᱜ ᱢᱤᱫᱴᱟᱝ ᱚᱸᱰᱮ ᱫᱟᱹᱵᱤᱫᱟᱨ ᱛᱟᱦᱮᱱ ᱠᱟᱱᱟ᱾ ᱟᱪᱪᱷᱟ᱾ ᱟᱫᱚ ᱚᱱᱠᱟ ᱞᱮᱠᱟᱛᱮ ᱩᱱᱤ ᱞᱟᱹᱲᱦᱟᱹᱭ ᱦᱚᱸᱭ ᱞᱟᱹᱲᱦᱟᱹᱭ ᱠᱟᱫᱟ᱾ ᱚᱱᱟᱛᱮ ᱚᱱᱮ ᱥᱟᱞᱟ ᱵᱩᱱᱟᱹᱭ ᱛᱟᱯᱟᱢ ᱞᱮᱠᱟ ᱵᱚᱱ ᱧᱮᱞ ᱠᱚᱣᱟ᱾ ᱟᱫᱚ ᱩᱱᱤ ᱢᱟᱹᱱᱮ ᱞᱟᱹᱜᱤᱫ ᱛᱮᱜᱮ ᱥᱟᱞᱟ ᱫᱟᱲᱦᱤ᱾ ᱟᱪᱪᱷᱟ᱾ ᱱᱚᱰᱮ ᱫᱚ ᱟᱵᱚ ᱡᱚᱠᱷᱚᱱ ᱢᱤᱫᱴᱟᱝ ᱵᱟᱹᱦᱩ ᱵᱚᱱ ᱟᱹᱜᱩᱭᱮᱭᱟ, ᱡᱷᱚᱛᱚ ᱦᱚᱲ ᱜᱮ ᱠᱩᱲᱟᱹᱭ ᱵᱚᱱ ᱮᱢ ᱦᱚᱴᱚ ᱟᱠᱚ ᱠᱟᱱᱟ᱾ ᱦᱳᱭ, ᱦᱳᱭ᱾ ᱚᱸᱰᱮᱱᱤᱡ ᱢᱟᱹᱡᱷᱤ ᱦᱚᱸ, ᱚᱸᱰᱮᱱᱤᱡ ᱜᱚᱰᱮᱛ ᱦᱚᱸ, ᱚᱸᱰᱮᱱ ᱛᱤᱛᱨᱤ ᱦᱚᱸ, ᱚᱸᱰᱮᱱ ᱦᱤᱞᱤᱛ ᱦᱚᱸ, ᱦᱮᱸ, ᱟᱨ ᱡᱟᱱᱟᱢ ᱟᱭᱳ ᱦᱚᱸ, ᱟᱨ ᱵᱟᱵᱟᱭᱩ ᱦᱚᱸ, ᱚᱱᱠᱟᱜᱮ ᱩᱱᱠᱩ ᱵᱟᱨᱮᱛ ᱠᱚᱲᱟ ᱠᱚ ᱥᱮ ᱢᱟᱱᱮ ᱵᱚᱠᱚᱛ ᱛᱮᱫ ᱥᱮ ᱵᱟᱦᱚᱧᱦᱟᱨ ᱛᱮᱫ, ᱩᱱᱤ ᱦᱚᱸ ᱢᱤᱫᱴᱟᱝ ᱢᱟᱹᱱ ᱫᱟᱲᱦᱤ ᱧᱟᱢᱟᱭ ᱡᱮ ᱢᱟ ᱟᱢᱟᱜ ᱥᱚᱱᱢᱟᱱ ᱫᱚᱦᱚ ᱠᱟᱛᱮ ᱢᱤᱥᱨᱟᱢᱤᱧ ᱤᱫᱤᱭᱮ ᱠᱟᱱᱟ᱾ ᱚᱱᱟ ᱜᱮ ᱢᱮᱛᱟᱜ ᱠᱟᱱᱟ ᱥᱟᱞᱟ ᱫᱟᱲᱦᱤ᱾ ᱟᱪᱪᱷᱟ, ᱟᱪᱪᱷᱟ, ᱟᱪᱪᱷᱟ᱾ ᱴᱷᱤᱠᱟᱹᱱ ᱜᱮᱭᱟ, ᱟᱹᱰᱤ ᱪᱮᱦᱨᱟ ᱛᱮᱦᱮᱧᱟᱜ ᱠᱩᱠᱞᱤ ᱨᱮᱱᱟᱜ ᱛᱮᱞᱟ ᱠᱚᱭ ᱞᱟᱹᱭ ᱟᱸᱡᱚᱢᱟᱫ ᱵᱚᱱᱟ ᱟᱵᱚᱱᱤᱡ ᱵᱤᱱᱛᱤ ᱜᱩᱨᱩ ᱢᱟᱹᱱ ᱞᱚᱵᱟ ᱢᱩᱨᱢᱩ ᱜᱚᱢᱠᱮ᱾ ᱡᱟᱦᱟᱸᱭ ᱠᱚᱯᱮ ᱧᱮᱞ ᱮᱫᱟ, ᱡᱟᱹᱥᱛᱤ ᱠᱷᱚᱱ ᱡᱟᱹᱥᱛᱤ ᱱᱚᱣᱟ ᱵᱷᱤᱰᱤᱭᱳᱥ ᱠᱚ ᱥᱮᱭᱟᱨ ᱛᱟᱵᱚᱱ ᱯᱮ ᱟᱨ ᱱᱚᱝᱠᱟ ᱠᱚᱢᱮᱱᱴ ᱛᱟᱵᱚᱱ ᱯᱮ, ᱛᱮᱦᱮᱧᱟᱜ ᱠᱩᱠᱞᱤ ᱛᱮᱞᱟ ᱚᱠᱟ ᱞᱮᱠᱟ ᱯᱮ ᱟᱹᱭᱠᱟᱹᱣ ᱠᱮᱫᱟ, ᱟᱨ ᱠᱩᱠᱞᱤ ᱠᱚ ᱵᱷᱮᱡᱟᱭ ᱛᱟᱵᱚᱱ ᱯᱮ᱾ ᱢᱟ ᱛᱟᱦᱚᱞᱮ ᱥᱟᱱᱟᱢ ᱠᱚᱜᱮ ᱫᱚᱦᱲᱟ ᱛᱮ ᱡᱚᱦᱟᱨ ᱪᱟᱞ ᱠᱟᱛᱮ, ᱥᱟᱶᱛᱮ ᱜᱩᱨᱩ ᱵᱟᱵᱟ ᱡᱚᱦᱟᱨ ᱪᱟᱞ ᱠᱟᱛᱮ, ᱦᱮᱸ, ᱤᱧ ᱥᱮᱫ ᱠᱷᱚᱱᱟᱜ ᱟᱯᱮ ᱥᱟᱱᱟᱢ ᱠᱚ ᱡᱚᱦᱟᱨ᱾ ᱢᱩᱪᱟᱹᱫ ᱦᱩᱭᱩᱜ ᱠᱟᱱᱟ᱾ ᱢᱟ ᱛᱟᱦᱚᱞᱮ ᱥᱟᱱᱟᱢ ᱠᱚᱜᱮ ᱡᱚᱦᱟᱨ᱾